ᱡᱚᱦᱟᱨ ᱜᱮ, ᱡᱚᱛᱚ ᱠᱚ ᱥᱟᱹᱜᱩᱱ ᱥᱮᱛᱟᱜ᱾ ᱛᱮᱦᱮᱧᱟᱜ ᱠᱞᱟᱥ ᱫᱚᱵᱚᱱ ᱧᱮᱞᱟ ᱫᱟᱣᱟᱲ, ᱡᱟᱦᱟᱸ ᱫᱚᱵᱚᱱ ᱢᱮᱛᱟᱜ ᱠᱟᱱᱟ ᱯᱟᱦᱲᱟ, ᱤᱝᱞᱤᱥ ᱛᱮ ᱴᱮᱵᱚᱞ᱾ ᱴᱷᱤᱠ ᱜᱮᱭᱟ, ᱫᱮᱞᱟ ᱛᱚᱵᱮ ᱵᱚᱱ ᱧᱮᱞᱟ ᱪᱮᱫ ᱞᱮᱠᱟ ᱫᱟᱣᱟᱲ ᱵᱚᱱ ᱯᱟᱲᱦᱟᱣᱟ ᱟᱨ ᱪᱮᱫ ᱞᱮᱠᱟ ᱟᱵᱚᱣᱟᱜ ᱢᱮᱱᱟᱜ ᱛᱟᱵᱚᱱᱟ᱾ ᱴᱷᱤᱠ, ᱦᱤᱱᱫᱤ ᱛᱮᱢᱟ ᱵᱚᱱ ᱯᱟᱲᱦᱟᱣ ᱵᱟᱲᱟ ᱟᱠᱟᱫ ᱜᱮᱭᱟ, 2 ᱮᱠᱮ 2, 2 ᱫᱩᱜᱩᱱᱮ 4, ᱠᱤᱱᱛᱩ ᱟᱵᱚ ᱥᱟᱱᱛᱷᱟᱞᱤ ᱛᱮ ᱪᱮᱫ ᱞᱮᱠᱟ ᱵᱚᱱ ᱢᱮᱱᱟ, ᱚᱱᱟ ᱛᱚ ᱵᱟᱵᱚᱱ ᱯᱟᱲᱦᱟᱣ ᱵᱟᱲᱟ ᱟᱠᱟᱫᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱨᱮᱫᱚ ᱫᱟᱣᱟᱲ ᱜᱮᱵᱚᱱ ᱧᱮᱞᱟ ᱪᱮᱫ ᱞᱮᱠᱟ ᱵᱚᱱ ᱯᱟᱲᱦᱟᱣᱟ᱾ ᱴᱷᱤᱠ, ᱱᱚᱜᱼᱚᱭ ᱡᱮ ᱟᱵᱚᱣᱟᱜ ᱫᱟᱣᱟᱲ, ᱟᱵᱚᱣᱟᱜ ᱫᱚ ᱞᱟᱛᱟᱨ ᱠᱷᱚᱱ ᱪᱮᱛᱟᱱ, ᱴᱷᱤᱠ ᱜᱮᱭᱟ? ᱟᱵᱚᱣᱟᱜ ᱜᱩᱨᱩ ᱜᱚᱢᱠᱮ ᱢᱮᱱ ᱠᱟᱫᱟ ᱡᱮ ᱡᱟᱦᱟᱱᱟᱜ ᱱᱚᱣᱟ ᱫᱷᱟᱹᱨᱛᱤ ᱨᱮ ᱦᱟᱨᱟ ᱵᱩᱨᱩ ᱠᱷᱚᱱ ᱞᱟᱛᱟᱨ ᱥᱮᱫ ᱠᱷᱚᱱ ᱜᱮ ᱪᱮᱛᱟᱱ ᱥᱮᱫ ᱨᱟᱠᱟᱵᱚᱜᱼᱟ᱾ ᱚᱱᱟᱛᱮ ᱟᱵᱚᱣᱟᱜ ᱫᱚ ᱞᱟᱛᱟᱨ ᱠᱷᱚᱱ ᱜᱮ ᱪᱮᱛᱟᱱ, ᱴᱷᱤᱠ ᱜᱮᱭᱟ? ᱡᱮᱢᱚᱱ ᱵᱟᱝᱞᱟ ᱫᱚ ᱪᱮᱫ ᱞᱮᱠᱟ ᱢᱮᱱᱟᱜᱼᱟ? ᱞᱟᱛᱟᱨ ᱠᱷᱚᱱ ᱪᱮᱛᱟᱱ, ᱢᱟᱱᱮ ᱡᱟᱦᱟᱱᱟᱜ ᱵᱤᱞᱤ ᱞᱮᱱᱠᱷᱟᱱ ᱞᱟᱛᱟᱨ ᱥᱮᱫ ᱜᱮ ᱧᱩᱨᱩᱜᱼᱟ᱾ ᱟᱠᱚᱨᱮᱱ ᱪᱮᱫ ᱞᱮᱠᱟᱛᱮ ᱛᱚᱠᱷᱚᱱ ᱠᱚ ᱵᱮᱱᱟᱣ ᱠᱟᱫᱟ, ᱴᱷᱤᱠ ᱜᱮᱭᱟ? ᱢᱮᱱᱠᱷᱟᱱ ᱟᱵᱚᱣᱟᱜ ᱫᱚ ᱞᱟᱛᱟᱨ ᱠᱷᱚᱱ ᱜᱮ ᱪᱮᱛᱟᱱ ᱱᱚᱝᱠᱟ, ᱴᱷᱤᱠ ᱜᱮᱭᱟ? ᱫᱮᱞᱟ ᱛᱚᱵᱮ ᱵᱚᱱ ᱧᱮᱞᱟ, ᱱᱚᱰᱮᱧ ᱚᱞ ᱡᱩᱛ ᱠᱟᱫᱟ ᱞᱟᱦᱟᱨᱮ ᱴᱟᱭᱤᱢ ᱵᱟᱧᱪᱟᱣ ᱞᱟᱹᱜᱤᱫ, ᱴᱷᱤᱠ ᱜᱮᱭᱟ? ᱴᱟᱭᱤᱢ ᱵᱟᱧᱪᱟᱣ ᱞᱟᱹᱜᱤᱫ ᱞᱟᱦᱟᱨᱮᱧ ᱚᱞ ᱡᱩᱛ ᱠᱟᱫᱟ, ᱡᱟᱛᱮ ᱡᱮᱢᱚᱱ ᱟᱹᱰᱤ ᱥᱚᱨᱴ ᱛᱮ ᱯᱟᱨᱚᱢᱚᱜ, ᱴᱷᱤᱠ ᱜᱮᱭᱟ? ᱟᱨ ᱟᱹᱰᱤ ᱠᱚᱢ ᱥᱚᱢᱚᱭ ᱛᱮᱧ ᱵᱩᱡᱷᱟᱹᱣ ᱯᱮᱭᱟ, ᱟᱨ ᱱᱚᱣᱟ ᱜᱮᱵᱚᱱ ᱧᱮᱞᱟ ᱛᱮᱦᱮᱧ ᱫᱚ, ᱴᱷᱤᱠ ᱜᱮᱭᱟ? ᱛᱚ ᱱᱚᱜᱼᱚᱭ ᱡᱮᱧ ᱚᱞ ᱠᱟᱫᱟ, ᱟᱹᱲᱟᱹ ᱛᱮᱧ ᱚᱞ ᱠᱟᱫᱟ, ᱴᱷᱤᱠ ᱜᱮᱭᱟ? ᱟᱹᱰᱤ ᱵᱩᱡᱷᱟᱹᱣ ᱞᱟᱹᱜᱤᱫ ᱛᱮ ᱱᱚᱝᱠᱟ ᱟᱹᱲᱟᱹ ᱛᱮᱧ ᱚᱞ ᱠᱟᱫᱟ᱾ ᱱᱚᱰᱮᱧ ᱚᱞ ᱠᱟᱫᱟ ᱱᱚᱜᱼᱚᱭ ᱞᱟᱛᱟᱨ ᱨᱮ, ᱱᱚᱣᱟ ᱠᱟᱱ ᱜᱮᱭᱟ, ᱡᱟᱦᱟᱸ ᱪᱮᱛᱟᱱ ᱨᱮ ᱢᱮᱱᱟᱜᱼᱟ ᱞᱟᱛᱟᱨ ᱨᱮ ᱤᱱᱟᱹ ᱠᱟᱱ ᱜᱮᱭᱟ ᱥᱮᱢ, ᱴᱷᱤᱠ ᱜᱮᱭᱟ? ᱪᱚᱞᱚ, ᱤᱧ ᱢᱮᱱᱟ, ᱟᱯᱮ ᱦᱚᱸᱯᱮ ᱢᱮᱱᱟ, ᱴᱷᱤᱠ? ᱟᱨ ᱱᱚᱰᱮ ᱧᱮᱞ ᱯᱮ ᱚᱠᱟᱴᱟᱜ ᱧᱮᱞ, ᱱᱚᱣᱟ ᱡᱟᱦᱟᱸ ᱯᱨᱚᱛᱷᱚᱢ ᱠᱟᱱᱟ, ᱱᱚᱣᱟ ᱫᱚ ᱱᱚᱣᱟᱴᱟᱝ ᱞᱟᱭᱤᱱ ᱠᱟᱱᱟ, ᱱᱚᱣᱟ ᱫᱚ ᱱᱚᱣᱟᱴᱟᱝ ᱞᱟᱭᱤᱱ ᱠᱟᱱᱟ, ᱱᱚᱣᱟ ᱫᱚ ᱱᱚᱣᱟᱴᱟᱝ, ᱱᱚᱝᱠᱟ ᱱᱚᱝᱠᱟ ᱫᱷᱟᱹᱲ ᱪᱟᱞᱟᱣ ᱠᱟᱱᱟ, ᱴᱷᱤᱠ ᱜᱮᱭᱟ? ᱱᱚᱰᱮ ᱢᱩᱪᱟᱹᱫ ᱠᱟᱱᱟ, ᱢᱟᱱᱮ ᱦᱟᱸᱰᱮ ᱢᱩᱪᱟᱹᱫ ᱠᱟᱱᱟ, ᱴᱷᱤᱠ ᱜᱮᱭᱟ? ᱪᱚᱞᱚ, ᱵᱟᱨ ᱢᱤᱫᱟᱝ ᱵᱟᱨ᱾ ᱟᱵᱚ ᱫᱚ ᱪᱮᱫ ᱞᱮᱠᱟ ᱵᱚᱱ ᱢᱮᱱᱟ? ᱵᱟᱨ ᱢᱤᱫᱟᱝ ᱵᱟᱨ, ᱴᱷᱤᱠ ᱜᱮᱭᱟ? ᱟᱵᱚ ᱦᱤᱱᱫᱤ ᱵᱚᱱ ᱯᱟᱲᱦᱟᱣ ᱟᱠᱟᱱ ᱜᱮᱭᱟ, 2 ᱮᱠᱮ 2, ᱮᱠᱮ, ᱮᱠᱮ ᱵᱚᱱ ᱢᱮᱱᱟ, 2 ᱮ, ᱮ ᱵᱚᱱ ᱢᱮᱱ ᱦᱚᱪᱚᱭᱮᱫᱟ ᱥᱮ? ᱢᱮᱱᱠᱷᱟᱱ ᱟᱵᱚ ᱥᱟᱱᱛᱷᱟᱞ ᱨᱮᱫᱚ ᱟᱝ ᱵᱚᱱ ᱢᱮᱱ ᱦᱚᱪᱚᱭᱟ᱾ ᱪᱮᱫ ᱵᱚᱱ ᱢᱮᱱ ᱦᱚᱪᱚᱭᱟ? ᱟᱝ᱾ ᱡᱮᱢᱚᱱ ᱢᱤᱫᱟᱝ, ᱵᱟᱨᱟᱝ, ᱯᱮᱭᱟᱝ, ᱪᱮᱫ ᱢᱮᱱᱟᱜ ᱠᱟᱱᱟ? ᱟᱝ᱾ ᱟᱨ ᱦᱤᱱᱫᱤ ᱵᱚᱱ ᱯᱟᱲᱦᱟᱣ ᱠᱷᱟᱡ ᱮ ᱢᱮᱱᱚᱜᱼᱟ, 2 ᱮᱠᱮ, 2 ᱫᱩᱜᱩᱱᱮ, ᱮ ᱢᱮᱱᱚᱜᱼᱟ, ᱴᱷᱤᱠ? ᱚᱱᱠᱟᱜᱮ ᱟᱵᱚ ᱥᱟᱱᱛᱷᱟᱞ ᱨᱮᱫᱚ ᱟᱝ ᱢᱮᱱᱟᱜᱼᱟ, ᱴᱷᱤᱠ? ᱪᱚᱞᱚ, ᱵᱟᱨ ᱢᱤᱫᱟᱝ ᱵᱟᱨ᱾ ᱵᱟᱨ ᱢᱤᱫᱟᱝ ᱵᱟᱨ᱾ ᱵᱟᱨ ᱵᱟᱨᱟᱝ ᱯᱩᱱ᱾ ᱵᱟᱨ ᱵᱟᱨᱟᱝ ᱯᱩᱱ᱾ ᱵᱟᱨ ᱯᱮᱭᱟᱝ ᱛᱩᱨᱩᱭ᱾ ᱵᱟᱨ ᱯᱮᱭᱟᱝ ᱛᱩᱨᱩᱭ᱾ ᱵᱟᱨ ᱯᱩᱱᱟᱝ ᱤᱨᱟᱹᱞ᱾ ᱵᱟᱨ ᱯᱩᱱᱟᱝ ᱤᱨᱟᱹᱞ᱾ ᱵᱟᱨ ᱢᱚᱲᱟᱝ 10᱾ ᱵᱟᱨ ᱢᱚᱲᱟᱝ 10᱾ ᱵᱟᱨ ᱛᱩᱨᱟᱝ 20᱾ ᱵᱟᱨ ᱛᱩᱨᱟᱝ 20᱾ ᱵᱟᱨ ᱮᱭᱟᱝ 14᱾ ᱵᱟᱨ ᱮᱭᱟᱝ 14᱾ ᱵᱟᱨ ᱤᱨᱟᱹᱞ 16᱾ ᱵᱟᱨ ᱤᱨᱟᱹᱞ 16᱾ ᱤᱨᱟᱹᱞ ᱠᱟᱱᱟ, ᱴᱷᱤᱠ᱾ ᱵᱟᱨ ᱟᱨᱟᱝ 18᱾ ᱵᱟᱨ ᱟᱨᱟᱝ 18᱾ ᱵᱟᱨ ᱜᱮᱞᱟᱝ 20᱾ ᱵᱟᱨ ᱜᱮᱞᱟᱝ 20᱾ ᱴᱷᱤᱠ ᱜᱮᱭᱟ᱾ ᱜᱮᱞᱟᱝ ᱢᱟᱱᱮ ᱜᱮᱞ ᱟᱨ ᱟᱝ, ᱴᱷᱤᱠ ᱜᱮᱭᱟ᱾ ᱱᱚᱰᱮ ᱪᱮᱫ ᱢᱮᱱᱟᱜᱼᱟ? ᱜᱮᱞ ᱟᱨ ᱟᱝ ᱢᱮᱱᱟᱜᱼᱟ, ᱴᱷᱤᱠ ᱜᱮᱭᱟ᱾ ᱚᱱᱟᱛᱮ ᱵᱟᱨ ᱜᱮᱞᱟᱝ, ᱵᱟᱨ ᱜᱮᱞ ᱢᱟᱱᱮ 20, ᱥᱚᱨᱴ ᱛᱮ ᱵᱟᱨ ᱜᱮᱞ, ᱵᱟᱨ ᱜᱮᱞ ᱫᱚ ᱪᱮᱫ ᱵᱚᱱ ᱢᱮᱛᱟᱜᱼᱟ? 20 ᱵᱚᱱ ᱢᱮᱛᱟᱜᱼᱟ, ᱴᱷᱤᱠ ᱜᱮᱭᱟ᱾ ᱚᱱᱠᱟ ᱜᱮ ᱟᱨᱚ ᱱᱚᱣᱟ ᱠᱷᱚᱡ ᱞᱟᱦᱟ ᱥᱮᱫ ᱢᱮᱱᱟᱜᱼᱟ, ᱡᱮᱢᱚᱱ ᱯᱮ ᱢᱤᱫᱟᱝ ᱯᱮ, ᱚᱱᱠᱟ ᱢᱮᱱᱟᱜᱼᱟ, ᱴᱷᱤᱠ ᱜᱮᱭᱟ᱾ ᱛᱚ ᱵᱚᱱ ᱵᱩᱡᱽ ᱫᱟᱲᱮᱭᱟᱜ ᱠᱟᱱᱟ ᱪᱮᱫ ᱞᱟᱜᱟᱜᱼᱟ, ᱠᱷᱟᱹᱞᱤ ᱟᱝ ᱜᱮ ᱞᱟᱜᱟᱜᱼᱟ᱾ ᱡᱮᱢᱚᱱ ᱵᱟᱨ, ᱱᱚᱣᱟ ᱵᱟᱨ ᱤᱭᱟᱹ ᱨᱮᱵᱚᱱ ᱧᱮᱞ ᱠᱮᱫᱟ, ᱵᱟᱨ ᱚᱠᱟ ᱫᱟᱣᱟᱲ ᱵᱚᱱ ᱧᱮᱞ ᱠᱮᱫᱟ, ᱴᱷᱤᱠ ᱜᱮᱭᱟ᱾ ᱵᱟᱨᱭᱟ ᱨᱮᱱᱟᱜ ᱫᱟᱣᱟᱲ ᱵᱚᱱ ᱧᱮᱞ ᱠᱮᱫᱟ᱾ ᱛᱚ ᱪᱮᱫ ᱞᱟᱜᱟᱣᱱᱟ? ᱠᱷᱟᱹᱞᱤ ᱟᱝ ᱟᱝ ᱜᱮ ᱞᱟᱜᱟᱣᱱᱟ, ᱴᱷᱤᱠ ᱜᱮᱭᱟ, ᱠᱷᱟᱹᱞᱤ ᱟᱝ ᱟᱝ ᱜᱮ ᱞᱟᱜᱟᱣᱱᱟ᱾ ᱱᱚᱣᱟ ᱨᱮ ᱡᱩᱫᱤ ᱯᱮ ᱨᱮᱱᱟᱜ ᱫᱟᱣᱟᱲ ᱵᱚᱱ ᱧᱮᱞᱟ, ᱴᱷᱤᱠ ᱜᱮᱭᱟ, ᱯᱮ ᱫᱷᱟᱹᱲ ᱨᱮᱱᱟᱜ, ᱛᱚ ᱚᱱᱟ ᱦᱚᱸ ᱠᱷᱟᱹᱞᱤ ᱟᱝ ᱟᱝ ᱜᱮ ᱞᱟᱜᱟᱜᱼᱟ᱾ ᱡᱮᱢᱚᱱ ᱯᱮ ᱢᱤᱫᱟᱝ, ᱢᱤᱫ ᱨᱮ ᱟᱝ, ᱯᱮ ᱵᱟᱨ ᱨᱮ ᱟᱝ, ᱯᱮ ᱵᱟᱨᱟᱝ᱾ ᱱᱚᱛᱮ ᱢᱟ ᱛᱩᱨᱩᱭ ᱤᱭᱟᱹ ᱠᱚᱢᱟ ᱢᱮᱱᱟᱜ ᱜᱮᱭᱟ ᱥᱮ ᱵᱟᱝ? ᱴᱷᱤᱠ ᱜᱮᱭᱟ, ᱠᱷᱟᱹᱞᱤ ᱟᱝ ᱞᱟᱜᱟᱜᱼᱟ ᱟᱨ ᱡᱟᱦᱟᱸ ᱠᱟᱱᱟ ᱚᱱᱟ ᱢᱟ ᱞᱟᱜᱟᱜ ᱜᱮᱭᱟ, ᱴᱷᱤᱠ ᱜᱮᱭᱟ᱾ ᱛᱚ ᱥᱚᱨᱴ ᱛᱮᱯᱮ ᱵᱩᱡᱷᱟᱹᱣ ᱠᱮᱫᱟ, ᱴᱷᱤᱠ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱤᱱᱟᱹ ᱜᱮ, ᱴᱷᱤᱠ ᱜᱮᱭᱟ᱾ ᱵᱩᱡᱷᱟᱹᱣ ᱤᱧ ᱟᱥᱚᱜᱼᱟ ᱡᱮ ᱟᱯᱮ ᱯᱮ ᱵᱩᱡᱽ ᱠᱮᱫᱟ, ᱴᱷᱤᱠ ᱜᱮᱭᱟ᱾ ᱟᱨ ᱵᱟᱯᱮ ᱵᱩᱡᱽ ᱞᱮᱠᱷᱟᱡ ᱯᱷᱤᱨ ᱠᱚᱢᱮᱱᱴ ᱯᱮ, ᱯᱷᱤᱨ ᱤᱧ ᱵᱩᱡᱷᱟᱹᱣ ᱯᱮᱭᱟ, ᱴᱷᱤᱠ ᱜᱮᱭᱟ᱾ ᱱᱚᱣᱟ ᱠᱟᱹᱴᱤᱡ ᱠᱟᱹᱴᱤᱡ ᱵᱩᱡᱷᱟᱹᱣ ᱛᱮ ᱟᱭᱢᱟ ᱜᱟᱱ ᱥᱚᱢᱚᱭ ᱞᱟᱜᱟᱜᱼᱟ᱾ ᱪᱮᱫ ᱞᱮᱠᱟ ᱥᱚᱢᱚᱭ ᱞᱟᱜᱟᱜᱼᱟ? ᱡᱮ ᱱᱚᱣᱟ ᱱᱤᱛᱚᱝ ᱤᱧ ᱛᱚᱲᱟᱣ ᱞᱮᱠᱷᱟᱡ, ᱡᱮᱢᱚᱱ ᱱᱚᱰᱮ ᱯᱮ ᱢᱮᱱᱟ ᱱᱚᱣᱟ ᱫᱚ ᱵᱟᱨ ᱠᱟᱱᱟ, ᱱᱚᱰᱮ ᱫᱚ ᱯᱩᱱ ᱠᱟᱱᱟ, ᱱᱚᱰᱮ ᱫᱚ ᱯᱩᱱᱭᱟ ᱫᱚ ᱪᱮᱫᱟᱜ ᱵᱟᱝ ᱦᱩᱭᱱᱟ? ᱟᱫᱚ ᱯᱩᱱᱭᱟ ᱜᱮ ᱱᱚᱰᱮ ᱥᱚᱨᱴ ᱛᱮ ᱯᱩᱱ, ᱴᱷᱤᱠ ᱜᱮᱭᱟ᱾ ᱱᱚᱰᱮ ᱛᱩᱨᱩᱭ ᱫᱚ ᱛᱩᱨᱩᱭ ᱜᱤᱧ ᱚᱞ ᱠᱟᱫᱟ, ᱱᱚᱰᱮ ᱛᱩᱨ ᱯᱮ ᱢᱮᱱ ᱨᱮᱦᱚᱸ ᱠᱳᱱᱳ ᱤᱭᱟᱹ ᱵᱟᱹᱱᱩᱜᱼᱟ, ᱴᱷᱤᱠ ᱜᱮᱭᱟ, ᱟᱯᱚᱛᱛᱤ ᱵᱟᱹᱱᱩᱜᱼᱟ᱾ ᱱᱚᱰᱮ ᱪᱮᱫ ᱢᱮᱱᱟᱜᱼᱟ? ᱵᱟᱨ ᱯᱮᱭᱟᱝ ᱛᱩᱨ ᱦᱚᱸᱯᱮ ᱢᱮᱱ ᱫᱟᱲᱮᱭᱟᱜᱼᱟ, ᱛᱩᱨᱩᱭ ᱨᱮ ᱛᱩᱨ ᱦᱚᱸᱯᱮ ᱢᱮᱱ ᱫᱟᱲᱮᱭᱟᱜᱼᱟ᱾ ᱱᱚᱰᱮ ᱪᱮᱫ ᱢᱮᱱᱟᱜᱼᱟ? ᱵᱟᱨ ᱯᱩᱱᱟᱝ, ᱵᱟᱨ ᱯᱩᱱᱟᱝ ᱢᱟᱱᱮ ᱯᱩᱱᱭᱟ ᱨᱮ ᱟᱝ ᱢᱮᱱᱟᱜᱼᱟ, ᱴᱷᱤᱠ ᱜᱮᱭᱟ᱾ ᱵᱟᱨ ᱯᱩᱱᱟᱝ ᱤᱨᱟᱹᱞ, ᱤᱨᱟᱹᱞ ᱢᱟᱱᱮ ᱟᱴ ᱴᱤ, ᱴᱷᱤᱠ ᱜᱮᱭᱟ, ᱤᱨᱟᱹᱞ ᱢᱟᱱᱮ ᱟᱴ, 8, ᱴᱷᱤᱠ ᱜᱮᱭᱟ᱾ ᱩᱥᱠᱮ ᱵᱟᱫ ᱢᱮᱱᱟᱜᱼᱟ ᱵᱟᱨ ᱢᱚᱲᱟᱝ 10, ᱢᱚᱲᱟᱝ ᱢᱟᱱᱮ ᱢᱚᱬᱮ ᱨᱮ ᱟᱝ ᱢᱮᱱᱟᱜᱼᱟ, ᱴᱷᱤᱠ ᱜᱮᱭᱟ, ᱵᱟᱨ ᱟᱨ ᱢᱚᱬᱮ ᱨᱮ ᱟᱝ ᱢᱮᱱᱟᱜᱼᱟ, ᱚᱱᱟᱛᱮ 10, 10 ᱢᱟᱱᱮ 10, ᱡᱮᱢᱚᱱ ᱫᱩ ᱯᱟᱸᱪᱮ 10, ᱴᱷᱤᱠ ᱜᱮᱭᱟ, ᱵᱟᱨ ᱢᱚᱲᱟᱝ 10, ᱴᱷᱤᱠ ᱜᱮᱭᱟ, 10 ᱢᱟᱱᱮ 10᱾ ᱩᱥᱠᱮ ᱵᱟᱫ ᱢᱮᱱᱟᱜᱼᱟ ᱵᱟᱨ ᱛᱩᱨᱟᱝ, ᱛᱩᱨᱩᱭ, ᱛᱩᱨᱩᱭ ᱨᱮᱱᱟᱜ ᱛᱩᱨ ᱟᱨ ᱟᱝ, ᱛᱩᱨᱟᱝ, ᱴᱷᱤᱠ ᱜᱮᱭᱟ, ᱛᱩᱨᱩᱭ ᱨᱮᱱᱟᱜ ᱛᱩᱨ ᱛᱮ ᱠᱷᱟᱹᱞᱤ ᱟᱨ ᱟᱝ, ᱛᱩᱨᱟᱝ, ᱚᱱᱟᱛᱮ ᱦᱩᱭᱱᱟ 12, 12 ᱢᱟᱱᱮ 12, ᱴᱷᱤᱠ ᱜᱮᱭᱟ, 12, ᱴᱷᱤᱠ ᱜᱮᱭᱟ, 12, ᱴᱷᱤᱠ ᱜᱮᱭᱟ᱾ ᱩᱥᱠᱮ ᱵᱟᱫ ᱢᱮᱱᱟᱜᱼᱟ ᱵᱟᱨ ᱮᱭᱟᱝ, ᱮᱭᱟᱭ ᱨᱮ ᱟᱝ ᱢᱤᱞᱟᱹᱣ ᱠᱟᱱᱟ, ᱴᱷᱤᱠ ᱜᱮᱭᱟ? ᱮᱭᱟᱭ ᱨᱮ, ᱮᱭᱟᱭ ᱢᱟᱱᱮ ᱥᱟᱛ, ᱮᱭᱟᱭ ᱢᱟᱱᱮ ᱥᱟᱛ, ᱥᱟᱛ ᱨᱮ ᱪᱮᱫ ᱢᱤᱞᱟᱹᱣ ᱠᱟᱱᱟ? ᱮᱭᱟᱭ ᱨᱮ ᱟᱝ ᱢᱤᱞᱟᱹᱣ ᱠᱟᱱᱟ᱾ ᱵᱟᱨ ᱮᱭᱟᱝ 14, 14 ᱢᱟᱱᱮ 14, ᱛᱟᱨ ᱢᱟᱱᱮ ᱪᱮᱫ ᱦᱩᱭᱱᱟ? 14, ᱴᱷᱤᱠ ᱜᱮᱭᱟ? 14 ᱢᱟᱱᱮ 14, 14, ᱥᱚᱨᱴ ᱛᱮ 10 ᱢᱟᱱᱮ 10, ᱴᱷᱤᱠ? ᱩᱥᱠᱮ ᱵᱟᱫ ᱢᱮᱱᱟᱜᱼᱟ ᱵᱟᱨ ᱤᱨᱟᱹᱝ, ᱤᱨᱟᱹᱝ ᱢᱟᱱᱮ ᱪᱮᱫ? ᱤᱨᱟᱹᱞ ᱢᱟᱱᱮ ᱟᱴ, ᱤᱨᱟᱹᱞ ᱢᱟᱱᱮ ᱟᱴ᱾ ᱟᱫᱚ ᱤᱨᱟᱹ ᱢᱟᱱᱮ ᱤᱨᱤᱧ ᱦᱟᱛᱟᱣ ᱠᱟᱫᱟ ᱟᱨ ᱟᱝ, ᱴᱷᱤᱠ ᱜᱮᱭᱟ? ᱚᱱᱟᱛᱮ ᱦᱩᱭᱱᱟ ᱤᱨᱟᱝ᱾ ᱪᱮᱫ ᱢᱮᱱᱟᱜᱼᱟ? 16᱾ ᱛᱚ ᱵᱟᱨ ᱤᱨᱟᱹᱝ 16, 16 ᱢᱟᱱᱮ 16, 16, 10 ᱨᱮᱱᱟᱜ ᱜᱮ ᱟᱨ ᱛᱩᱨᱩᱭ ᱨᱮᱱᱟᱜ ᱛᱩᱨ, 16, ᱴᱷᱤᱠ ᱜᱮᱭᱟ? ᱩᱥᱠᱮ ᱵᱟᱫ ᱢᱮᱱᱟᱜᱼᱟ ᱵᱟᱨ ᱟᱨᱟᱝ ᱜᱮᱨᱟᱹᱞ᱾ ᱵᱟᱨ ᱟᱨᱟᱝ ᱢᱟᱱᱮ, ᱵᱟᱨ ᱟᱨᱟᱝ ᱢᱟᱱᱮ ᱪᱮᱫ? ᱟᱨᱮ᱾ ᱟᱨᱮ ᱢᱟᱱᱮ ᱪᱮᱫ? ᱟᱨᱮ ᱢᱟᱱᱮ, ᱟᱨᱮ ᱢᱟᱱᱮ ᱪᱮᱫ? ᱱᱚᱭ᱾ ᱛᱚ ᱵᱟᱨ ᱱᱚᱭ, ᱫᱩ ᱱᱚᱭ 18᱾ ᱛᱚ 18 ᱫᱚ ᱪᱮᱫ ᱵᱚᱱ ᱢᱮᱛᱟᱜᱼᱟ? ᱜᱮᱨᱟᱹᱞ, ᱴᱷᱤᱠ ᱜᱮᱭᱟ? 10 ᱢᱟᱱᱮ 10 ᱟᱨ ᱤᱨᱟᱹᱞ ᱢᱟᱱᱮ ᱟᱴ, ᱤᱨᱟᱹᱞ ᱢᱟᱱᱮ ᱟᱴ, ᱴᱷᱤᱠ ᱜᱮᱭᱟ? ᱚᱱᱟᱛᱮ ᱦᱩᱭᱱᱟ ᱜᱮᱨᱟᱹᱞ᱾ ᱜᱮᱨᱟᱹᱞ ᱢᱟᱱᱮ ᱪᱮᱫ? 18᱾ 10 ᱟᱨ ᱤᱨᱟᱹᱞ 18᱾ ᱩᱥᱠᱮ ᱵᱟᱫ ᱢᱮᱱᱟᱜᱼᱟ ᱵᱟᱨ ᱜᱮᱞᱟᱝ, ᱵᱟᱨ ᱟᱨ ᱜᱮᱞ ᱨᱮ ᱟᱝ ᱢᱮᱱᱟᱜᱼᱟ᱾ ᱵᱟᱨ ᱜᱮᱞᱟᱝ ᱵᱟᱜᱮ, ᱵᱟᱜᱮ ᱢᱟᱱᱮ ᱵᱟᱨ ᱢᱟᱱᱮ ᱵᱟᱨ, ᱵᱟ ᱛᱮ ᱠᱷᱟᱹᱞᱤᱧ ᱦᱟᱛᱟᱣ ᱠᱮᱫᱟ, ᱵᱟᱨ ᱢᱟᱱᱮ ᱠᱷᱟᱹᱞᱤ ᱵᱟ ᱛᱮᱧ ᱦᱟᱛᱟᱣ ᱠᱮᱫᱟ, ᱟᱨ ᱜᱮᱞ ᱨᱮᱱᱟᱜ ᱠᱷᱟᱹᱞᱤ ᱜᱮ ᱛᱮᱧ ᱦᱟᱛᱟᱣ ᱠᱮᱫᱟ, ᱵᱟᱜᱮ, ᱴᱷᱤᱠ ᱜᱮᱭᱟ? ᱢᱟ ᱛᱚᱵᱮ ᱮᱱᱠᱷᱟᱱ ᱡᱚᱦᱟᱨ᱾